ᱱᱚᱰᱮ ᱱᱟᱦᱟᱜ ᱢᱤᱫᱴᱤᱡ ᱫᱷᱩᱛᱤ ᱞᱮ ᱧᱮᱞ ᱧᱚᱜ ᱠᱮᱜᱼᱟ ᱱᱟᱦᱟᱜ, ᱜᱟᱢᱪᱷᱟ ᱫᱷᱩᱛᱤ ᱱᱟᱦᱟᱜ, ᱟᱨ ᱚᱱᱟ ᱢᱤᱫᱴᱤᱡ ᱦᱟᱛᱟᱣ ᱦᱩᱭᱱᱟ᱾ ᱟᱨ ᱥᱟᱹᱲᱤ ᱢᱤᱫᱴᱤᱡ ᱱᱟᱦᱟᱜ ᱞᱮ ᱧᱮᱞ ᱞᱮᱜᱮ ᱱᱟᱦᱟᱜ, ᱚᱱᱟ ᱥᱟᱹᱲᱤ ᱦᱚᱸ ᱦᱟᱛᱟᱣ ᱦᱩᱭᱩᱜ ᱠᱟᱱᱟ ᱥᱮ ᱵᱟᱝᱟ᱾ ᱵᱟᱪᱷᱟᱣ ᱨᱮ ᱢᱮᱱᱟᱜ ᱞᱮᱭᱟ ᱠᱟᱹᱴᱤᱡ᱾ ᱱᱚᱛᱮ ᱫᱚ ᱱᱚᱣᱟ ᱴᱩᱠᱩᱡ ᱦᱟᱴ ᱢᱟᱵᱚᱱ ᱧᱮᱞ ᱠᱮᱫ ᱜᱮᱭᱟ᱾ ᱦᱮᱞᱳ, ᱥᱟᱱᱟᱢ ᱠᱚ ᱥᱟᱹᱜᱩᱱ ᱡᱚᱦᱟᱨ ᱟᱨ ᱥᱟᱶᱛᱮ ᱥᱟᱹᱜᱩᱱ ᱥᱟᱠᱨᱟᱛ ᱱᱟᱦᱟᱜ᱾ ᱛᱮᱦᱮᱧ ᱟᱹᱰᱤ ᱥᱯᱮᱥᱟᱞ ᱫᱤᱱ ᱠᱟᱱᱟ, ᱡᱟᱦᱟᱸ ᱫᱚ ᱥᱟᱠᱨᱟᱛ ᱱᱟᱦᱟᱜ, ᱥᱟᱠᱨᱟᱛ ᱯᱚᱨᱚᱵᱽ ᱛᱮᱦᱮᱧ ᱫᱚ᱾ ᱟᱨ ᱛᱮᱦᱮᱧ ᱫᱚ ᱱᱟᱦᱟᱜ 14 ᱛᱟᱹᱨᱤᱠᱷ, 14 ᱛᱟᱹᱨᱤᱠᱷ ᱢᱮᱱᱫᱚ ᱥᱟᱱᱰᱮ ᱠᱟᱱᱟ ᱱᱟᱦᱟᱜ᱾ ᱟᱨ ᱛᱮᱦᱮᱧ ᱫᱚ ᱱᱟᱦᱟᱜ ᱟᱵᱚ ᱫᱚᱠᱚ ᱵᱟᱹᱣᱰᱤᱜ ᱠᱟᱱᱟ ᱱᱟᱦᱟᱜ᱾ ᱟᱨ ᱚᱱᱟ ᱵᱟᱠᱷᱨᱟ ᱜᱮ ᱛᱮᱦᱮᱧ ᱱᱟᱦᱟᱜ ᱟᱵᱚ ᱥᱩᱨ ᱨᱮ ᱱᱟᱦᱟᱜ ᱢᱟᱨᱠᱮᱴ ᱢᱮᱱᱟᱜᱼᱟ, ᱡᱟᱦᱟᱸ ᱫᱚ ᱰᱷᱟᱸᱜᱟᱢ ᱢᱟᱨᱠᱮᱴ ᱪᱮ ᱰᱷᱟᱸᱜᱟᱢ ᱦᱟᱴ ᱢᱮᱱᱛᱮ ᱵᱚ ᱢᱮᱛᱟᱜᱟᱜ ᱠᱟᱱᱟ ᱱᱟᱦᱟᱜ᱾ ᱟᱨ ᱚᱱᱟ ᱜᱮ ᱱᱟᱦᱟᱜ ᱟᱵᱚᱣᱟᱜ ᱵᱷᱤᱰᱤᱭᱳ ᱪᱮ ᱟᱵᱚᱣᱟᱜ ᱵᱞᱚᱜ ᱪᱮᱱᱮᱞ ᱫᱣᱟᱨᱟ ᱛᱮ ᱵᱟᱝ ᱵᱚ ᱧᱮᱞ ᱟᱠᱟᱫᱼᱟ ᱱᱟᱦᱟᱜ᱾ ᱟᱨ ᱚᱸᱰᱮ ᱜᱮ ᱱᱟᱦᱟᱜ ᱵᱚ ᱪᱟᱞᱟᱜ ᱠᱟᱱᱟ ᱛᱮᱦᱮᱧ᱾ ᱟᱨ ᱴᱷᱤᱠ ᱜᱮᱭᱟ, ᱱᱚᱣᱟ ᱵᱷᱤᱰᱤᱭᱳ ᱥᱟᱞᱟᱜ ᱠᱚᱱᱴᱤᱱᱤᱭᱩ ᱛᱟᱦᱮᱱ ᱯᱮ ᱛᱟᱵᱚᱱ᱾ ᱚᱱᱠᱟ ᱱᱟᱦᱟᱜ ᱠᱤᱪᱷᱩ ᱜᱟᱱ ᱟᱵᱚ ᱞᱟᱹᱜᱤᱫ ᱫᱚ ᱱᱟᱦᱟᱜ ᱢᱟᱨᱠᱮᱴᱤᱝ ᱠᱚᱫᱚ ᱦᱩᱭ ᱟᱠᱟᱱᱟ ᱱᱟᱦᱟᱜ, ᱮᱱᱟᱝ ᱪᱟᱞᱟᱣ ᱦᱩᱭ ᱞᱮᱱᱟ ᱛᱟᱦᱮᱱ᱾ ᱟᱨ ᱱᱤᱛᱚᱜ ᱫᱚ ᱚᱱᱠᱟ ᱫᱚ ᱱᱟᱦᱟᱜ ᱦᱟᱴ ᱜᱮ ᱱᱟᱦᱟᱜ ᱵᱚᱱ ᱧᱮᱞ ᱟᱹᱜᱩᱭᱟ, ᱡᱟᱦᱟᱸ ᱰᱷᱟᱸᱜᱟᱢ ᱦᱟᱴ ᱱᱟᱦᱟᱜ᱾ ᱟᱨ ᱦᱚᱲ ᱜᱮ ᱛᱤᱱᱟᱹᱜ ᱰᱷᱮᱨ ᱵᱷᱤᱲ ᱵᱷᱟᱲ ᱛᱮᱦᱮᱧ ᱠᱚ ᱦᱮᱡ ᱟᱠᱟᱱᱟ ᱱᱟᱦᱟᱜ, ᱟᱨ ᱥᱟᱶᱛᱮ ᱛᱤᱱᱟᱹᱜ ᱜᱟᱱ ᱪᱮᱫ ᱪᱮᱫ ᱠᱚ ᱱᱟᱦᱟᱜ ᱠᱚ ᱢᱟᱨᱠᱮᱴᱮᱜᱼᱟ ᱱᱟᱦᱟᱜ ᱱᱚᱣᱟ ᱰᱷᱟᱸᱜᱟᱢ ᱢᱟᱨᱠᱮᱴ ᱨᱮ ᱱᱟᱦᱟᱜ᱾ ᱟᱨ ᱚᱱᱟᱜᱮ ᱫᱮᱞᱟ ᱵᱚᱱ᱾ ᱟᱨ ᱱᱤᱛᱚᱜ ᱫᱚ ᱯᱩᱨᱟᱹ ᱴᱤᱢ ᱞᱮ ᱡᱚᱴᱟᱣ ᱡᱩᱛ ᱮᱱᱟ, ᱱᱮ ᱱᱤᱱᱟᱹᱜ ᱟᱞᱮ ᱱᱟᱦᱟᱜ᱾ ᱟᱨ ᱱᱟᱹᱭ ᱢᱤᱫᱴᱤᱡ ᱛᱟᱞᱮ᱾ ᱟᱨ ᱱᱚᱣᱟ ᱫᱚ ᱜᱟᱰᱟ ᱠᱟᱱᱟ ᱪᱮ ᱛᱟᱦᱮᱱ? ᱱᱚᱰᱮ ᱟᱫᱚ ᱞᱮ ᱟᱬᱜᱚ ᱧᱚᱜ ᱞᱮᱱᱟ, ᱱᱚᱰᱮ ᱫᱚ ᱠᱟᱹᱴᱤᱡ ᱵᱟᱝ ᱡᱩᱛ ᱜᱮᱭᱟ᱾ ᱟᱨ ᱥᱟᱭᱠᱮᱞ ᱛᱮᱜᱮ ᱱᱟᱦᱟᱜ ᱞᱮ ᱪᱟᱞᱟᱜ ᱠᱟᱱᱟ ᱪᱮ, ᱜᱟᱹᱰᱤ ᱛᱮᱠᱷᱟᱱ ᱢᱟ ᱴᱷᱤᱠ ᱜᱮᱭᱟ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱥᱮᱴᱮᱨ ᱩᱛᱟᱹᱨ ᱮᱱᱟ ᱵᱚᱱ ᱱᱟᱦᱟᱜ ᱰᱷᱟᱸᱜᱟᱢ ᱢᱟᱨᱠᱮᱴ ᱪᱮ ᱰᱷᱟᱸᱜᱟᱢ ᱦᱟᱴ ᱴᱟᱺᱰᱤ ᱱᱟᱦᱟᱜ᱾ ᱟᱨ ᱫᱮᱞᱟ ᱧᱮᱞ ᱟᱵᱚᱱ ᱵᱷᱤᱛᱤᱨ ᱥᱮᱫ ᱥᱮᱱ ᱟᱛᱮ ᱜᱮ ᱪᱮᱫ ᱪᱮᱫ ᱠᱚ ᱱᱟᱦᱟᱜ ᱵᱚᱱ ᱧᱟᱢᱮᱜᱼᱟ, ᱪᱮᱫ ᱪᱮᱫ ᱠᱚ ᱫᱚᱠᱟᱱ ᱦᱤᱡᱩᱜᱼᱟ ᱱᱚᱰᱮ ᱱᱟᱦᱟᱜ᱾ ᱟᱨ ᱟᱵᱚ ᱞᱟᱹᱜᱤᱫ ᱫᱚ ᱱᱚᱰᱮ ᱱᱟᱦᱟᱜ ᱯᱷᱟᱥᱴ ᱴᱟᱭᱤᱢ ᱱᱟᱦᱟᱜ ᱵᱞᱚᱜᱥ ᱵᱚ ᱵᱮᱱᱟᱣᱮᱜᱼᱟ ᱱᱟᱦᱟᱜ᱾ ᱟᱨ ᱟᱹᱰᱤ ᱢᱤᱫᱴᱤᱡ ᱫᱩᱠ ᱠᱟᱛᱷᱟᱧ ᱞᱟᱹᱭ ᱧᱚᱜ ᱟᱯᱮᱭᱟ, ᱢᱮᱱᱫᱚ ᱱᱚᱣᱟ ᱵᱟᱹᱣᱰᱤ ᱡᱚᱦᱚᱜ ᱜᱮ ᱱᱟᱦᱟᱜ ᱱᱚᱣᱟ ᱰᱷᱟᱸᱜᱟᱢ ᱦᱟᱴ ᱱᱟᱦᱟᱜ ᱟᱹᱰᱤ ᱵᱚᱢ ᱵᱞᱟᱥᱴᱤᱝ ᱞᱮᱱᱟ ᱛᱟᱦᱮᱸᱫ᱾ ᱚᱠᱟ ᱥᱮᱨᱢᱟ ᱨᱮ ᱛᱟᱦᱮᱱᱟ? 2000 ᱦᱟᱱᱟ ᱛᱤᱱᱟᱹᱜ, 18 ᱥᱮᱫ ᱨᱮ᱾ 18, 19, 20 ᱤᱱᱟᱹ ᱫᱷᱟᱨᱟ ᱫᱷᱟᱨᱮ ᱜᱮ, ᱢᱟᱱᱮ ᱩᱭᱦᱟᱹᱨ ᱱᱟᱦᱟᱜ ᱵᱟᱭ ᱦᱤᱡᱩᱜ ᱠᱟᱱᱟ᱾ ᱵᱞᱟᱥᱴᱤᱝ ᱞᱮᱱ ᱛᱟᱦᱮᱱᱚᱜ, ᱡᱟᱦᱟᱸ ᱫᱚ ᱵᱞᱟᱥᱴᱤᱝ ᱢᱟᱱᱮ ᱫᱚ ᱡᱟᱦᱟᱸ ᱛᱤᱱᱟᱹᱜ ᱱᱚᱜᱼᱚᱭ ᱱᱚᱝᱠᱟ ᱵᱟᱹᱣᱰᱤ ᱡᱚᱦᱚᱜ ᱢᱟ ᱱᱟᱦᱟᱜ ᱵᱟᱹᱨᱩᱫ ᱠᱚ ᱦᱤᱡᱩᱜ ᱜᱮᱭᱟ, ᱟᱹᱰᱤ ᱜᱟᱱ ᱟᱹᱜᱩᱭ ᱜᱮᱭᱟ ᱠᱚ᱾ ᱟᱨ ᱚᱱᱟ ᱵᱟᱹᱨᱩᱫ ᱜᱮ ᱚᱠᱟ ᱞᱮᱠᱟᱛᱮ ᱟᱛᱟᱨ ᱮᱱᱟ ᱛᱟᱦᱮᱱᱟ, ᱢᱮᱱᱠᱷᱟᱱ ᱢᱤᱫ ᱴᱷᱮᱱ ᱟᱛᱟᱨ ᱮᱱ ᱠᱷᱟᱱ ᱯᱩᱨᱟᱹ ᱦᱟᱴ ᱴᱟᱺᱰᱤ ᱨᱮ ᱦᱟᱸᱰᱮ ᱱᱟᱰᱮ ᱚᱴᱮᱡ ᱚᱴᱮᱡ ᱛᱮᱜᱮ ᱱᱟᱦᱟᱜ ᱯᱟᱥᱱᱟᱣ ᱤᱫᱤᱭᱮᱱᱟ᱾ ᱟᱨ ᱡᱟᱦᱟᱸᱭ ᱠᱚ ᱱᱟᱦᱟᱜ ᱵᱞᱚᱜᱥ ᱯᱮ ᱧᱮᱞᱮᱫᱼᱟ, ᱱᱚᱣᱟ ᱥᱩᱨ ᱥᱟᱰᱜᱮ ᱨᱮᱱ ᱱᱟᱦᱟᱜ, ᱥᱩᱨ ᱫᱷᱟᱨᱟ ᱟᱹᱛᱩ ᱠᱚᱨᱮᱱ ᱱᱟᱦᱟᱜ, ᱛᱚ ᱩᱱᱠᱩ ᱫᱚ ᱱᱟᱦᱟᱜ ᱱᱤᱦᱟᱹᱛᱤ ᱯᱮ ᱵᱟᱰᱟᱭ ᱜᱮᱭᱟ ᱯᱟᱞᱮᱱ ᱱᱟᱦᱟᱜ᱾ ᱟᱨ ᱡᱟᱦᱟᱸᱭ ᱠᱚ ᱵᱟᱵᱚ ᱵᱟᱰᱟᱭ ᱠᱷᱟᱱ, ᱚᱱᱮ ᱚᱱᱠᱟᱧ ᱞᱟᱹᱭᱟᱫ ᱯᱮᱭᱟ ᱛᱟᱵᱚᱱᱟ᱾ ᱱᱚᱛᱮ ᱦᱚᱸ ᱴᱩᱠᱩᱡ ᱦᱟᱴ ᱪᱟᱹᱞᱩ ᱟᱠᱟᱱᱟ, ᱟᱹᱰᱤ ᱜᱮ ᱴᱩᱠᱩᱡ ᱯᱩᱨᱟᱹ ᱠᱚ ᱟᱹᱜᱩ ᱟᱠᱟᱫ ᱛᱟᱵᱚᱱ᱾ ᱟᱨ ᱱᱚᱛᱮ ᱫᱚ ᱦᱟᱴᱟᱜ ᱫᱚᱠᱟᱱ, ᱧᱮᱞ ᱧᱚᱜᱟ ᱵᱚ ᱦᱟᱴᱟᱜ᱾ ᱦᱟᱴᱟᱜ ᱠᱚ, ᱱᱚᱣᱟ ᱫᱚ ᱪᱮᱫ ᱠᱚ ᱢᱮᱛᱟᱜᱼᱟ? ᱦᱟᱺᱰᱤ ᱪᱟᱞᱟ᱾ ᱦᱟᱺᱰᱤ ᱪᱟᱞᱟ, ᱚᱱᱟ ᱴᱩᱯᱞᱟᱹᱜ ᱦᱟᱺᱰᱤ ᱪᱟᱞᱟ᱾ ᱫᱮᱞᱟ ᱵᱚ ᱧᱮᱞ ᱧᱚᱜ ᱞᱮᱜᱮ᱾ ᱱᱚᱜᱼᱚ ᱱᱚᱝᱠᱟ᱾ ᱛᱤᱱᱟᱹᱜ ᱠᱟᱛᱮ ᱜᱚ ᱱᱚᱣᱟ ᱠᱚ ᱦᱟᱴᱟᱜ? 110᱾ ᱱᱚᱜᱼᱚᱭ ᱱᱚᱛᱮ ᱴᱩᱠᱩᱡ, ᱱᱚᱛᱮ ᱦᱚᱸ ᱴᱩᱠᱩᱡ ᱯᱩᱨᱟᱹ ᱜᱟᱫᱟ ᱟᱠᱟᱱᱟ ᱵᱷᱟᱹᱭ᱾ ᱱᱚᱜᱼᱚᱭ ᱱᱚᱝᱠᱟ ᱦᱟᱴᱟᱜ ᱠᱚ᱾ ᱛᱤᱱᱟᱹᱜ ᱠᱟᱛᱮ ᱵᱩᱰᱷᱤ ᱟᱭᱳ ᱱᱚᱣᱟ ᱦᱟᱴᱟᱜ ᱠᱚᱫᱚ? 100? ᱦᱳᱭ ᱛᱚ᱾ ᱟᱨ ᱱᱚᱣᱟ ᱪᱟᱞᱟ ᱫᱚ? 300᱾ ᱤᱫᱤ ᱢᱟᱵᱚ ᱵᱟᱵᱚ ᱤᱫᱤᱭᱮᱫᱼᱟ, ᱱᱚᱰᱮ ᱠᱟᱹᱡ ᱵᱚ ᱞᱟᱹᱭ ᱧᱚᱜ ᱟᱠᱚ ᱠᱟᱱᱟ ᱛᱤᱱᱟᱹᱜ ᱜᱟᱱ ᱫᱚᱨᱫᱟᱢ ᱠᱚ ᱱᱚᱛᱮᱱᱟᱜ, ᱦᱮᱸ ᱪᱮ? ᱦᱳᱭ, ᱴᱷᱤᱠ ᱜᱮᱭᱟ᱾ ᱦᱟᱴᱟᱜ ᱠᱚᱵᱚ ᱧᱮᱞ ᱠᱮᱜᱼᱟ᱾ ᱟᱨ ᱱᱚᱛᱮ ᱡᱚᱱᱚᱜ ᱦᱟᱴ ᱦᱚᱸ ᱢᱮᱱᱟᱜᱼᱟ᱾ ᱡᱚᱱᱚᱜ ᱫᱚ ᱪᱮᱫ ᱞᱮᱠᱟ? ᱡᱚᱱᱚᱜ ᱛᱟᱵᱚ ᱱᱚᱣᱟ ᱪᱤᱨᱩ ᱡᱚᱱᱚᱜ ᱠᱚᱫᱚ 20 ᱴᱟᱠᱟ᱾ 20 ᱴᱟᱠᱟ ᱱᱚᱣᱟ ᱫᱚ? ᱚᱱᱟ ᱠᱷᱟᱲᱟᱝ ᱠᱚ 40 ᱴᱟᱠᱟ, ᱚᱱᱛᱮ ᱱᱟᱨᱤᱭᱮᱞ 40 ᱵᱟᱞᱟ, 20 ᱵᱟᱞᱟ᱾ ᱟᱪᱪᱷᱟ, ᱱᱚᱣᱟ ᱦᱚᱸ 40? ᱦᱳᱭ᱾ ᱟᱨ ᱱᱚᱣᱟ ᱦᱚᱸ 40 ᱪᱮ? ᱦᱳᱭ᱾ ᱴᱷᱤᱠ ᱜᱮᱭᱟ᱾ ᱟᱨ ᱱᱚᱰᱮ ᱱᱟᱦᱟᱜ ᱢᱤᱫᱴᱤᱡ ᱫᱷᱩᱛᱤ ᱞᱮ ᱧᱮᱞ ᱧᱚᱜ ᱠᱮᱜᱼᱟ ᱱᱟᱦᱟᱜ, ᱜᱟᱢᱪᱷᱟ ᱫᱷᱩᱛᱤ ᱱᱟᱦᱟᱜ, ᱟᱨ ᱚᱱᱟ ᱢᱤᱫᱴᱤᱡ ᱦᱟᱛᱟᱣ ᱦᱩᱭᱱᱟ᱾ ᱟᱨ ᱥᱟᱹᱲᱤ ᱢᱤᱫᱴᱤᱡ ᱱᱟᱦᱟᱜ ᱞᱮ ᱧᱮᱞ ᱞᱮᱜᱮ ᱱᱟᱦᱟᱜ, ᱚᱱᱟ ᱥᱟᱹᱲᱤ ᱦᱚᱸ ᱦᱟᱛᱟᱣ ᱦᱩᱭᱩᱜ ᱠᱟᱱᱟ ᱥᱮ ᱵᱟᱝᱟ᱾ ᱟᱨ ᱥᱟᱹᱲᱤ ᱵᱟᱪᱷᱟᱣ ᱠᱚᱢᱟ ᱚᱱᱠᱟ ᱱᱟᱦᱟᱜ ᱰᱷᱮᱨ ᱵᱚ ᱵᱟᱰᱟᱭᱟ ᱱᱟᱦᱟᱜ᱾ ᱟᱞᱮ ᱦᱚᱸ ᱥᱟᱹᱲᱤ ᱫᱮᱠᱷᱟᱣ ᱧᱚᱜ ᱟᱞᱮ ᱢᱮ᱾ ᱟᱨ ᱚᱱᱟ ᱱᱟᱦᱟᱜ ᱞᱩᱜᱽᱲᱤ ᱫᱚᱠᱟᱱ ᱥᱮᱫ ᱠᱷᱚᱱ ᱫᱚ ᱱᱟᱦᱟᱜ ᱵᱚ ᱦᱮᱡ ᱮᱱᱟ᱾ ᱟᱨ ᱱᱤᱛᱚᱜ ᱱᱟᱦᱟᱜ ᱱᱚᱜᱼᱚᱭ ᱱᱚᱣᱟ ᱫᱚᱠᱟᱱ ᱥᱮᱫ ᱵᱚ ᱦᱮᱡ ᱟᱠᱟᱱᱟ᱾ ᱱᱚᱛᱮ ᱱᱚᱜᱼᱚᱭ ᱱᱚᱣᱟ ᱢᱮᱬᱦᱮᱫ ᱠᱚᱨᱮᱱᱟᱜ ᱠᱚ ᱧᱟᱢᱚᱜ ᱠᱟᱱᱟ ᱱᱚᱛᱮ ᱫᱚ, ᱡᱟᱦᱟᱸ ᱵᱷᱤᱱᱴᱤ ᱠᱚ ᱟᱨ ᱪᱮᱫ ᱠᱚ ᱱᱚᱣᱟ ᱠᱟᱛᱟᱱ, ᱠᱟᱹᱴᱨᱤ, ᱟᱹᱰᱤᱜᱟᱱ ᱡᱤᱱᱤᱥ ᱱᱚᱰᱮ ᱱᱟᱜ᱾ ᱯᱩᱨᱟᱹ ᱞᱟᱥᱮᱨᱟ᱾ ᱞᱟᱥᱮᱨᱟ᱾ ᱱᱚᱜᱼᱚ ᱱᱚᱝᱠᱟ ᱵᱟ ᱪᱮᱫ ᱪᱚᱠᱚ ᱵᱟᱵᱚ ᱧᱮᱞᱟ ᱤᱱᱟᱹᱜ ᱜᱮ ᱫᱚᱠᱟᱱ᱾ ᱟᱨ ᱱᱚᱜᱼᱚᱭ ᱱᱚᱣᱟ ᱱᱚᱰᱮ ᱫᱚ ᱢᱮᱬᱦᱮᱫ ᱨᱮᱭᱟᱜ, ᱱᱚᱰᱮ ᱫᱚ ᱢᱮᱬᱦᱮᱫ ᱨᱮᱭᱟᱜ ᱥᱟᱢᱟᱱ ᱠᱟᱱᱟ ᱱᱟᱜ᱾ ᱟᱨ ᱱᱚᱰᱮ ᱫᱚ ᱢᱮᱬᱦᱮᱫ ᱨᱮᱭᱟᱜ ᱟᱭᱴᱮᱢ ᱪᱮ ᱥᱟᱢᱟᱱ ᱦᱚᱸ ᱧᱟᱢᱚᱜᱼᱟ ᱱᱚᱣᱟ ᱠᱚ᱾ ᱟᱨ ᱴᱷᱤᱠ ᱜᱮᱭᱟ, ᱫᱮᱞᱟ ᱢᱟᱲᱟᱝ ᱥᱮᱫ ᱵᱚ ᱪᱟᱞᱟᱣ ᱞᱮᱱ ᱜᱮ, ᱚᱱᱛᱮᱱᱟᱜ ᱪᱮᱫ ᱪᱮᱫ ᱠᱚ ᱧᱟᱢᱚᱜ ᱠᱟᱱᱟ ᱱᱟᱦᱟᱜ᱾ ᱱᱤᱛᱚᱜ ᱫᱚᱵᱚ ᱦᱮᱡ ᱠᱟᱱᱟ ᱥᱚᱵᱽᱡᱤ ᱢᱟᱨᱠᱮᱴ ᱥᱮᱫ ᱱᱟᱦᱟᱜ, ᱟᱨ ᱥᱚᱵᱽᱡᱤ ᱢᱟᱨᱠᱮᱴ ᱯᱩᱨᱟᱹ ᱠᱷᱟᱹᱞᱤ ᱩᱛᱟᱹᱨ ᱮᱱᱟ ᱱᱟᱦᱟᱜ, ᱟᱹᱰᱤ ᱟᱬᱜᱟᱛ ᱵᱮᱲᱟ ᱵᱮᱲᱤ ᱨᱮᱜᱮ ᱱᱟᱦᱟᱜ ᱱᱚᱜᱼᱚᱭ ᱱᱚᱝᱠᱟ ᱦᱟᱴ ᱦᱚᱸ ᱱᱚᱜᱼᱚᱭ ᱱᱚᱛᱮ ᱯᱩᱨᱟᱹ ᱯᱷᱟᱸᱠᱟ ᱜᱮ ᱧᱮᱞᱚᱜ ᱠᱟᱱᱟ᱾ ᱦᱟᱱᱟ ᱢᱟᱲᱟᱝ ᱥᱮᱫ ᱜᱮ ᱱᱟᱦᱟᱜ ᱪᱮᱫ ᱞᱮᱠᱟ ᱱᱟᱦᱟᱜ, ᱟᱨ ᱱᱚᱛᱮ ᱯᱩᱨᱟᱹ ᱯᱷᱟᱸᱠᱟ ᱜᱮ ᱯᱷᱟᱸᱠᱟ ᱤᱫᱤᱭᱮᱱᱟ ᱯᱩᱨᱟᱹ ᱥᱚᱵᱽᱡᱤ ᱢᱟᱨᱠᱮᱴ ᱫᱚ᱾ ᱟᱨ ᱛᱮᱦᱮᱧ ᱢᱟ ᱵᱚᱱᱰᱤ ᱠᱟᱱᱟ ᱪᱮ ᱦᱟᱴ, ᱢᱚᱛᱞᱚᱵ ᱪᱮᱫ ᱱᱤᱛᱚᱜ ᱯᱤᱴᱷᱟᱹ ᱞᱮᱴᱚ ᱠᱚ ᱤᱥᱤᱱ ᱫᱤᱱ, ᱚᱱᱟᱛᱮ ᱟᱨ ᱟᱞᱮ ᱫᱚ ᱱᱟᱦᱟᱜ ᱢᱮᱱᱟᱜ ᱞᱮᱜᱮᱭᱟ ᱱᱟᱦᱟᱜ ᱠᱟᱹᱞᱩ ᱞᱮᱠᱟ ᱱᱟᱦᱟᱜ᱾ ᱟᱨ ᱟᱞᱮ ᱫᱚ ᱱᱟᱦᱟᱜ ᱦᱟᱴ ᱠᱚᱵᱚ ᱧᱮᱞ ᱧᱚᱜᱮᱜᱼᱟ ᱪᱮ, ᱱᱚᱝᱠᱟ ᱦᱟᱛᱟᱣ ᱢᱟ ᱡᱟᱹᱥᱛᱤ ᱵᱟᱹᱪᱩᱜᱼᱟ, ᱠᱚᱢ ᱫᱷᱟᱨᱟ ᱜᱮ ᱱᱟᱦᱟᱜ᱾ ᱟᱨ ᱚᱱᱟᱛᱮ ᱟᱹᱰᱤ ᱛᱟᱭᱚᱢ ᱫᱷᱟᱹᱵᱤᱡ ᱱᱟᱦᱟᱜ ᱢᱮᱱᱟᱜ ᱵᱚᱱ ᱜᱮᱭᱟ ᱱᱟᱦᱟᱜ᱾ ᱟᱨᱦᱚᱸ ᱟᱹᱣᱨᱤ ᱵᱚᱱ ᱧᱮᱞ ᱪᱟᱵᱟᱭᱟ ᱱᱟᱦᱟᱜ ᱚᱠᱟ ᱠᱚᱨᱮ ᱪᱮᱫ ᱪᱮᱫ ᱠᱚ, ᱪᱮᱫ ᱪᱮᱫ ᱟᱭᱴᱮᱢ ᱠᱚ ᱧᱟᱢᱚᱜᱼᱟ᱾ ᱟᱨ ᱫᱮᱞᱟ ᱵᱚᱱ ᱱᱚᱣᱟ ᱥᱚᱵᱽᱡᱤ ᱢᱟᱨᱠᱮᱴ ᱠᱷᱚᱱ ᱫᱚᱵᱚ ᱪᱟᱞᱟᱣ ᱞᱮᱱ ᱜᱮ ᱟᱨᱦᱚᱸ ᱢᱟᱲᱟᱝ ᱥᱮᱫ᱾ ᱦᱳᱭ, ᱧᱮᱞ ᱤᱫᱤᱭᱟᱵᱚᱱ ᱱᱟᱦᱟᱜ ᱚᱱᱛᱮ ᱪᱮᱫ ᱪᱮᱫ ᱠᱚ ᱧᱟᱢ ᱤᱫᱤᱜ ᱠᱟᱱᱟ ᱱᱟᱦᱟᱜ᱾ ᱡᱟᱦᱟᱱᱟᱜ ᱧᱟᱢᱚᱜᱼᱟ, ᱟᱲᱟᱜ ᱜᱮ ᱵᱟᱝ᱾ ᱟᱲᱟᱜ ᱜᱮ ᱵᱟᱝ᱾ ᱱᱚᱰᱮ ᱵᱤᱞᱟᱹᱛᱤ ᱫᱚᱠᱟᱱ, ᱱᱚᱰᱮ ᱫᱚ ᱟᱹᱰᱤ ᱥᱚᱠᱛᱚ ᱠᱚ ᱨᱮᱯᱮᱡ ᱠᱟᱱᱟ ᱪᱮ, ᱪᱟᱴᱟ ᱪᱟᱹᱴᱤ᱾ ᱟᱨ ᱟᱞᱮ ᱜᱮ ᱞᱮᱴ ᱧᱚᱜ ᱮᱱᱟᱞᱮ ᱦᱤᱡᱩᱜ ᱨᱮ᱾ ᱟᱨ ᱱᱚᱣᱟ ᱠᱚᱫᱚ ᱡᱟᱦᱟᱸ ᱛᱤᱱᱟᱹᱜ ᱜᱮ ᱱᱚᱛᱮ ᱫᱚ ᱡᱤᱞ ᱦᱟᱴ ᱠᱟᱱᱟ ᱛᱟᱦᱮᱸ, ᱱᱚᱣᱟ ᱠᱚᱨᱮ ᱥᱩᱠᱨᱤ ᱡᱤᱞ ᱠᱚ ᱦᱟᱴ᱾ ᱠᱤᱪᱷᱩ ᱫᱚ ᱠᱷᱟᱹᱞᱤ ᱤᱫᱤᱭᱮᱱᱟ, ᱢᱟᱱᱮ ᱫᱚ ᱱᱤᱛᱚᱝ ᱫᱚ ᱚᱲᱟᱜ ᱠᱚᱨᱮ ᱦᱚᱸ ᱯᱤᱴᱷᱟᱹ ᱞᱮᱴᱚ ᱠᱚ ᱵᱮᱱᱟᱣ ᱦᱩᱭᱩᱜᱼᱟ ᱪᱮ, ᱤᱱᱟᱹ ᱠᱷᱟᱱ ᱫᱚ ᱚᱱᱠᱟ ᱯᱚᱨᱤᱵᱟᱨ ᱣᱟᱞᱟ ᱠᱚ ᱡᱚᱛᱚ ᱠᱚ ᱨᱩᱣᱟᱹᱲ ᱡᱟᱣᱨᱟ ᱟᱠᱟᱱᱟ ᱱᱟᱦᱟᱜ᱾ ᱟᱨ ᱱᱤᱛᱚᱝ ᱡᱟᱦᱟᱸ ᱞᱮᱠᱟ ᱞᱮ ᱞᱟᱹᱭᱟᱫ ᱯᱮᱭᱟ ᱡᱮ ᱵᱟᱝ ᱟᱵᱚ ᱟᱹᱫᱤᱵᱟᱹᱥᱤ ᱠᱳᱞᱰ ᱰᱨᱤᱝᱠ, ᱛᱚ ᱚᱸᱰᱮ ᱞᱮ ᱤᱫᱤᱭᱮᱫ ᱯᱮᱭᱟ, ᱫᱮᱞᱟ ᱵᱚᱱ᱾ ᱟᱵᱚᱨᱮᱱ ᱠᱚᱲᱟ ᱜᱮ ᱱᱩᱠᱩ ᱱᱤᱛᱚᱜ ᱜᱮᱠᱚ ᱦᱮᱡ ᱥᱮᱴᱮᱨ ᱟᱠᱟᱱᱟ᱾ ᱦᱟᱭ ᱧᱚᱜ ᱯᱮ ᱛᱟᱵᱚᱱ᱾ ᱱᱩᱠᱩ ᱠᱚ ᱟᱵᱚ ᱟᱹᱰᱤ ᱞᱮᱴ ᱫᱷᱟᱨᱟ ᱜᱮ ᱪᱮ? ᱦᱮᱸ? ᱠᱟᱹᱞᱩ ᱫᱚ ᱯᱟᱪᱮ, ᱠᱟᱹᱞᱩ ᱴᱤᱢ ᱫᱚ᱾ ᱟᱞᱮ ᱦᱚᱸ᱾ ᱴᱷᱤᱠ ᱜᱮᱭᱟ ᱛᱚᱵᱮ ᱛᱟᱵᱚᱱ ᱢᱟ᱾ ᱰᱨᱤᱝᱠ ᱧᱩ ᱠᱟᱛᱮ ᱪᱮᱫ ᱞᱮᱠᱟ? ᱦᱳᱭ, ᱟᱫᱚ ᱠᱷᱟᱹᱞᱤ ᱫᱷᱟᱨᱟ ᱜᱮᱭᱟ ᱛᱮᱦᱮᱧ ᱫᱚ, ᱩᱱᱟᱹᱜ ᱩᱛᱟᱹᱨ ᱫᱚ ᱵᱟᱹᱪᱩᱜ ᱠᱚᱣᱟ ᱪᱮ᱾ ᱢᱟᱱᱮ ᱫᱚ ᱛᱮᱦᱮᱧ ᱫᱚ ᱛᱟᱞᱟᱝ ᱱᱚᱝᱠᱟᱜ ᱠᱟᱱᱟ, ᱱᱩᱠᱩ ᱠᱳᱞᱰ ᱰᱨᱤᱝᱠ ᱠᱚ ᱞᱟᱦᱟ ᱛᱮᱦᱮᱧ ᱢᱟ ᱧᱟᱢᱚᱜ ᱫᱚ ᱚᱲᱟᱜ ᱠᱚᱨᱮ ᱯᱩᱨᱟᱹ᱾ ᱦᱮᱸ? ᱚᱲᱟᱜ ᱠᱚᱨᱮ ᱛᱮᱦᱮᱧ ᱢᱟ ᱯᱩᱨᱟᱹ ᱧᱟᱢᱚᱜᱼᱟ, ᱚᱱᱟ ᱤᱭᱟᱹ ᱢᱟ᱾ ᱦᱳᱭ, ᱚᱱᱟ ᱛᱮᱠᱚ ᱠᱚᱢ ᱧᱚᱜ ᱠᱟᱱᱟ᱾ ᱯᱟᱨᱟᱵᱽ ᱦᱚᱸ ᱯᱟᱨᱟᱵᱽ ᱠᱟᱱᱟ ᱥᱮ᱾ ᱯᱟᱨᱟᱵᱽ ᱠᱟᱱᱟ ᱥᱮ, ᱦᱤᱡᱩᱜ ᱠᱟᱱᱟ ᱠᱚ, ᱥᱮᱱᱚᱜ ᱠᱟᱱᱟ ᱠᱚ᱾ ᱟᱥᱚᱞ ᱚᱱᱮ ᱚᱱᱟ ᱨᱮᱜᱮ᱾ ᱵᱟᱵᱚ ᱪᱤᱠᱟᱹᱜᱼᱟ ᱤᱱᱟᱹᱜ ᱞᱟᱜᱟᱱ ᱫᱚ᱾ ᱠᱮᱴᱮᱡ ᱠᱚᱲᱟ ᱠᱟᱱᱟ ᱵᱚᱱ ᱯᱟᱪᱮᱫ᱾ ᱠᱮᱴᱮᱡ ᱠᱚᱲᱟ᱾ ᱚ, ᱥᱮᱱ ᱡᱟᱣᱨᱟᱜ ᱠᱟᱱᱟ ᱠᱚ, ᱥᱮᱱ ᱡᱟᱣᱨᱟᱭᱮᱱᱟ ᱠᱚ ᱦᱚᱲ ᱡᱟᱹᱥᱛᱤ ᱠᱟᱛᱮ᱾ ᱟᱹᱫᱤᱵᱟᱹᱥᱤ ᱠᱳᱞᱰ ᱰᱨᱤᱝᱠ ᱨᱮᱭᱟᱜ ᱫᱚᱠᱟᱱ ᱟᱹᱰᱤ ᱥᱚᱠᱛᱚ ᱵᱷᱤᱲ ᱞᱟᱜᱟᱣ ᱟᱠᱟᱱᱟ ᱱᱚᱛᱮ ᱨᱮᱫᱚ᱾ ᱵᱟᱝ ᱪᱮ? ᱡᱟᱦᱟᱸ ᱞᱮᱠᱟ ᱵᱷᱤᱲ ᱢᱮᱱᱟᱜᱼᱟ, ᱱᱚᱜᱼᱚ ᱱᱚᱝᱠᱟ ᱜᱮ ᱱᱚᱰᱮ ᱫᱚ ᱵᱷᱤᱲ ᱞᱟᱜᱟᱣ ᱧᱚᱜ ᱠᱟᱱᱟ᱾ ᱢᱟᱲᱟᱝ ᱥᱮᱫ ᱵᱚᱱ ᱧᱮᱞ ᱧᱚᱜᱟ ᱛᱤᱱᱟᱹᱜ ᱵᱷᱤᱲ ᱢᱮᱱᱟᱜᱼᱟ᱾ ᱱᱚᱛᱮ ᱫᱚ ᱯᱷᱟᱸᱠᱟ ᱫᱷᱟᱨᱟ ᱟᱠᱟᱱᱟ᱾ ᱠᱷᱟᱹᱞᱤ ᱠᱷᱟᱹᱞᱤ ᱧᱚᱜ᱾ ᱪᱤᱠᱮᱱ ᱠᱟᱣᱩᱱᱴᱟᱨ ᱱᱟᱦᱟᱜ ᱱᱚᱣᱟ ᱯᱟᱦᱴᱟ ᱨᱮ ᱢᱮᱱᱟᱜᱼᱟ ᱟᱨᱦᱚᱸ᱾ ᱚ, ᱪᱤᱠᱚᱱ ᱢᱟᱥᱴᱟᱨ ᱱᱚᱛᱮ ᱨᱮ ᱢᱮᱱᱟᱜ ᱠᱤᱱᱟ᱾ ᱱᱚᱛᱮ ᱨᱮ ᱪᱤᱠᱚᱱ ᱢᱟᱥᱴᱟᱨ ᱵᱟᱨᱭᱟ ᱢᱮᱱᱟᱜ ᱠᱤᱱᱟ ᱛᱟᱞᱮ ᱱᱟᱹᱠᱤᱱ᱾ ᱟᱨ ᱱᱤᱛᱚᱜ ᱫᱚ ᱟᱨ ᱢᱤᱫ ᱡᱟᱭᱜᱟ ᱥᱮᱫ ᱞᱮ ᱦᱮᱡ ᱞᱮᱱᱟ ᱛᱟᱦᱮᱱᱚᱜ, ᱟᱨ ᱡᱟᱦᱟᱸ ᱫᱚ ᱱᱟᱦᱟᱜ ᱱᱚᱛᱮ ᱟᱹᱰᱤᱜᱟᱱ ᱢᱟᱨᱠᱮᱴ ᱦᱩᱭᱩᱜᱼᱟ, ᱱᱚᱛᱮ ᱥᱤᱢ ᱦᱟᱴ ᱠᱚ ᱱᱚᱣᱟ ᱠᱚᱨᱮ, ᱟᱨ ᱱᱚᱣᱟ ᱯᱟᱥᱴᱟ ᱦᱚᱸ ᱥᱤᱢ ᱦᱟᱴ ᱠᱚ, ᱟᱨ ᱛᱟᱨᱯᱚᱨᱮ ᱥᱤᱡᱮᱱ ᱡᱟᱹᱱᱤ ᱱᱚᱣᱟ ᱠᱚᱨᱮ ᱡᱟᱦᱟᱸ ᱫᱚ ᱫᱟᱨᱮ ᱠᱚᱨᱮᱱᱟᱜ ᱥᱟᱢᱟᱱ, ᱡᱟᱦᱟᱸ ᱫᱚ ᱱᱟᱦᱮᱞ ᱠᱚ ᱟᱨ ᱯᱟᱨᱠᱚᱢ ᱠᱚ, ᱠᱟᱬᱵᱟ ᱠᱚ, ᱱᱚᱣᱟ ᱯᱟᱥᱴᱟ ᱠᱚ ᱟᱹᱠᱷᱨᱤᱧᱟ ᱱᱚᱣᱟ ᱠᱚᱨᱮ, ᱱᱚᱣᱟ ᱦᱚᱨ ᱫᱷᱟᱨᱮ ᱛᱮ ᱱᱟᱦᱟᱜ᱾ ᱟᱨ ᱛᱮᱦᱮᱧ ᱫᱚ ᱯᱩᱨᱟᱹᱯᱩᱨᱤ ᱵᱤᱞᱠᱩᱞ ᱜᱮ ᱵᱟᱹᱪᱩᱜ ᱟᱹᱱᱤᱡ ᱢᱤᱫᱴᱤᱡ ᱦᱚᱸ ᱱᱚᱣᱟ ᱠᱚᱨᱮ ᱫᱚ ᱫᱚᱠᱟᱱ ᱜᱮ, ᱚᱱᱟ ᱡᱟᱦᱟᱸ ᱫᱟᱨᱮ ᱨᱮᱭᱟᱜ ᱫᱚᱠᱟᱱ ᱠᱚᱫᱚ ᱵᱟᱹᱪᱩᱜ ᱟᱹᱱᱤᱡ᱾ ᱟᱨ ᱦᱟᱱᱟ ᱯᱟᱥᱴᱟ ᱡᱤᱞ ᱢᱟᱨᱠᱮᱴ ᱥᱮᱫ ᱦᱚᱸ, ᱚᱱᱛᱮ ᱦᱚᱸ ᱵᱚᱱ ᱧᱮᱞ ᱠᱮᱜᱼᱟ, ᱚᱱᱛᱮ ᱦᱚᱸ ᱠᱷᱟᱹᱞᱤ ᱜᱮᱭᱟ᱾ ᱟᱨ ᱱᱚᱣᱟ ᱯᱟᱥᱴᱟ ᱦᱚᱸ ᱯᱩᱨᱟᱹ ᱠᱷᱟᱹᱞᱤ ᱜᱮ ᱵᱩᱡᱷᱟᱹᱜ ᱠᱟᱱᱟ᱾ ᱱᱚᱜᱼᱚᱭ ᱱᱚᱝᱠᱟ ᱱᱟᱦᱟᱜ ᱟᱹᱰᱤ ᱞᱮᱴ ᱨᱮ ᱦᱮᱡ ᱤᱫᱤ ᱛᱮ ᱱᱟᱦᱟᱜ ᱱᱚᱝᱠᱟ ᱥᱤᱪᱩᱭᱮᱥᱚᱱ ᱦᱩᱭᱱᱟ ᱱᱟᱦᱟᱜ, ᱡᱟᱦᱟᱸ ᱫᱚ ᱵᱟᱵᱚ ᱧᱮᱞ ᱫᱟᱲᱮᱭᱟᱫᱟ ᱟᱹᱰᱤ ᱜᱟᱱ ᱢᱟᱨᱠᱮᱴ ᱱᱟᱦᱟᱜ᱾ ᱟᱨᱦᱚᱸ ᱱᱚᱝᱠᱟ ᱜᱮ ᱟᱨ ᱢᱤᱫ ᱫᱷᱟᱣ ᱱᱟᱦᱟᱜ ᱦᱤᱡᱩᱜ ᱟᱵᱚᱱ ᱱᱟᱦᱟᱜ, ᱡᱟᱦᱟᱸ ᱵᱮᱥ ᱫᱷᱟᱨᱟ ᱢᱟᱨᱠᱮᱴ ᱱᱟᱦᱟᱜ ᱦᱩᱭᱩᱜᱼᱟ ᱪᱮ᱾ ᱟᱨ ᱱᱚᱣᱟ ᱫᱚ ᱱᱟᱦᱟᱜ ᱞᱟᱹᱭ ᱟᱯᱮ ᱠᱟᱹᱱᱟᱹᱧ, ᱵᱟᱹᱧ ᱞᱟᱹᱭ ᱟᱠᱟᱫ ᱯᱮᱭᱟ ᱱᱟᱦᱟᱜ, ᱡᱟᱦᱟᱸ ᱫᱚ ᱥᱟᱱᱰᱮ ᱠᱮ ᱥᱟᱱᱰᱮ ᱜᱮ ᱱᱟᱦᱟᱜ ᱱᱚᱰᱮ ᱫᱚ ᱦᱩᱭᱩᱜᱼᱟ ᱱᱟᱦᱟᱜ, ᱨᱚᱵᱤᱵᱟᱨ ᱫᱤᱱ ᱱᱟᱦᱟᱜ᱾ ᱟᱨ ᱴᱷᱤᱠ ᱜᱮᱭᱟ, ᱛᱮᱦᱮᱧᱟᱜ ᱵᱞᱚᱜᱽᱥ ᱫᱚ ᱱᱚᱰᱮ ᱜᱮ ᱱᱟᱦᱟᱜ ᱵᱚᱱ ᱢᱩᱪᱟᱹᱫᱮᱜᱼᱟ ᱱᱟᱦᱟᱜ᱾ ᱟᱨ ᱡᱟᱦᱟᱸᱭ ᱠᱚ ᱛᱮᱦᱮᱧᱟᱜ ᱵᱞᱚᱜᱽᱥ ᱱᱟᱦᱟᱜ ᱯᱮ ᱠᱩᱥᱤᱭᱟᱫᱟ ᱛᱟᱵᱚᱱ, ᱱᱚᱣᱟ ᱰᱷᱟᱸᱜᱟ ᱢᱟᱴ ᱨᱮᱭᱟᱜ ᱵᱞᱚᱜᱽᱥ ᱱᱟᱦᱟᱜ, ᱛᱚ ᱠᱚᱢᱮᱱᱴ ᱢᱟᱫᱽᱫᱷᱚᱢ ᱛᱮ ᱞᱟᱹᱭ ᱟᱵᱚᱱ ᱯᱮ᱾ ᱡᱮ ᱟᱞᱮ ᱟᱨᱦᱚᱸ ᱱᱚᱝᱠᱟ ᱜᱮ ᱨᱮᱰᱤ ᱠᱟᱛᱮ ᱟᱯᱮ ᱠᱚᱞᱮ ᱫᱮᱠᱷᱟᱣ ᱫᱟᱲᱮᱭᱟᱯᱮᱭᱟ᱾ ᱦᱳᱭ, ᱦᱳᱭ᱾ ᱟᱞᱮ ᱦᱚᱸ ᱤᱱᱟᱹ ᱠᱷᱟᱱ ᱫᱚ ᱪᱮᱥᱴᱟ ᱨᱮᱞᱮ ᱛᱟᱦᱮᱱᱟ᱾ ᱟᱨ ᱛᱟᱵᱚ ᱥᱩᱨ ᱠᱚᱨᱮᱱ ᱡᱟᱦᱟᱸ ᱛᱤᱱᱟᱹᱜ ᱜᱮ ᱵᱞᱚᱜᱥ ᱯᱮ ᱧᱮᱞᱮᱫᱼᱟ ᱱᱟᱦᱟᱜ, ᱛᱚ ᱟᱯᱮ ᱦᱚᱸ ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚ ᱞᱮᱯᱮ ᱡᱮ ᱱᱚᱣᱟ ᱰᱷᱟᱝᱜᱟᱢ ᱦᱟᱴ ᱥᱮᱱ ᱟᱠᱟᱱᱟ ᱵᱚ ᱪᱮ ᱵᱟᱝᱟ, ᱦᱳᱭ, ᱦᱮᱡ ᱵᱟᱲᱟ ᱟᱠᱟᱱᱟ ᱪᱮ ᱱᱟᱦᱟᱜ ᱵᱚ ᱵᱟᱝᱟ, ᱚᱱᱟᱜᱮ ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚ ᱵᱚᱱ ᱯᱮ᱾ ᱤᱧ ᱦᱚᱸᱧ ᱪᱟᱞᱟᱣ ᱟᱠᱟᱱ ᱜᱮᱭᱟ ᱢᱮᱱᱛᱮ, ᱧᱮᱞ ᱟᱹᱜᱩ ᱟᱠᱟᱫᱟᱹᱧ ᱰᱷᱟᱝᱜᱟᱢ ᱦᱟᱴ ᱫᱚ᱾ ᱛᱚ ᱴᱷᱤᱠ ᱜᱮᱭᱟ, ᱛᱮᱦᱮᱧᱟᱜ ᱵᱞᱚᱜᱽ ᱫᱚ ᱱᱚᱰᱮ ᱜᱮᱵᱚᱱ ᱢᱩᱪᱟᱹᱫ ᱩᱛᱟᱹᱨᱮᱜᱼᱟ᱾ ᱛᱚᱵᱮ ᱴᱷᱤᱠ ᱜᱮᱭᱟ, ᱥᱟᱱᱟᱢ ᱠᱚ ᱵᱟᱭ ᱵᱟᱭ᱾ ᱵᱟᱭ ᱵᱟᱭ᱾ ᱵᱟᱭ ᱵᱟᱭ᱾